ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱨᱤᱧ ᱞᱟᱹᱭᱟ, ᱡᱚᱦᱟᱨᱟᱢ ᱠᱟᱹᱱᱟᱹᱧ ᱩᱲᱤᱥᱥᱟ ᱥᱚᱨᱠᱟᱨ, ᱥᱟᱹᱨᱤᱜᱮ ᱡᱚᱦᱟᱨᱟᱢ ᱠᱟᱹᱱᱟᱹᱧ᱾ ᱤᱧ ᱥᱩᱢᱩᱝ ᱫᱚ ᱵᱟᱝᱟ, ᱩᱲᱤᱥᱥᱟ ᱨᱮ ᱡᱟᱦᱟᱸ ᱛᱤᱱᱟᱹᱜ ᱜᱮ ᱢᱟᱱᱮ ᱜᱟᱨᱰᱤᱭᱟᱱ ᱢᱮᱱᱟᱜ ᱠᱟᱜ ᱠᱚᱣᱟ, ᱡᱟᱦᱟᱸᱭ ᱨᱮᱱ ᱜᱤᱫᱽᱨᱟᱹ ᱠᱚ ᱯᱨᱚᱛᱷᱚᱢ ᱠᱷᱚᱡ ᱚᱥᱴᱚᱢ ᱫᱷᱟᱹᱵᱤᱡ ᱠᱚ ᱚᱞᱚᱜ ᱠᱟᱱᱟ, ᱡᱷᱚᱛᱚ ᱦᱚᱲ ᱠᱚ ᱡᱚᱦᱟᱨᱟᱢ ᱠᱟᱱᱟ᱾ ᱪᱮᱫ ᱤᱧ ᱞᱟᱹᱭᱟ ᱢᱟᱥᱮ, ᱟᱹᱰᱤ ᱫᱩᱠ ᱵᱩᱡᱷᱟᱹᱜ ᱠᱟᱱᱟ᱾ ᱮᱴᱟᱜ ᱥᱴᱮᱴ ᱠᱚᱨᱮᱱᱟᱜ ᱫᱚ ᱚᱠᱟ ᱞᱮᱠᱟ, ᱩᱲᱤᱥᱥᱟ ᱥᱴᱮᱴ ᱨᱮᱫᱚ ᱥᱟᱱᱟᱢ ᱡᱷᱚᱛᱚᱱᱟᱜ ᱜᱚᱱᱰᱚᱜᱳᱞ ᱪᱟᱵᱟᱭᱮᱱᱟ᱾ ᱚᱱᱠᱟᱱ ᱵᱩᱦᱤ ᱯᱮ ᱚᱰᱚᱠᱟ ᱥᱮ? ᱚᱱᱠᱟᱱᱟᱜ ᱪᱮᱫ ᱦᱟᱸᱜ ᱟᱯᱮᱭᱟᱜ ᱯᱞᱟᱱ ᱪᱮᱫ? ᱢᱟᱱᱮ ᱜᱤᱫᱽᱨᱟᱹ ᱫᱚ ᱢᱩᱨᱩᱠᱷ ᱦᱚᱪᱚᱱᱚᱜ ᱠᱚ, ᱜᱤᱫᱽᱨᱟᱹ ᱫᱚ ᱟᱞᱚ ᱠᱚ ᱪᱟᱹᱠᱨᱤᱭ ᱢᱟ᱾ ᱢᱟᱱᱮ ᱨᱮᱸᱜᱮᱡ ᱱᱟᱪᱟᱨ ᱜᱤᱫᱽᱨᱟᱹ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚᱨᱮᱱ ᱜᱤᱫᱽᱨᱟᱹ, ᱩᱱᱠᱩ ᱢᱟ ᱦᱟᱸᱜ ᱯᱨᱟᱭᱵᱷᱮᱴ ᱥᱠᱩᱞ ᱨᱮᱠᱚ ᱚᱞᱚᱜᱼᱟ, ᱟᱨ ᱵᱟᱝ ᱡᱟᱦᱟᱸᱭ ᱠᱚᱣᱟᱜ ᱢᱟᱱᱮ ᱯᱩᱭᱥᱟᱹ ᱯᱚᱛᱨᱚ ᱢᱮᱱᱟᱜ ᱠᱟᱜᱼᱟ, ᱨᱳᱡᱽᱜᱟᱨᱮᱜᱼᱟ ᱠᱚ, ᱩᱱᱠᱩ ᱠᱚᱦᱚᱸ ᱯᱨᱟᱭᱵᱷᱮᱴ ᱥᱠᱩᱞ ᱨᱮᱠᱚ ᱚᱞ ᱦᱚᱪᱚ ᱠᱚᱣᱟ᱾ ᱢᱮᱱᱠᱷᱟᱱ ᱡᱟᱦᱟᱸ ᱛᱤᱱᱟᱹᱜ ᱨᱮᱸᱜᱮᱡ ᱱᱟᱪᱟᱨ, ᱢᱟᱱᱮ ᱡᱟᱦᱟᱸᱭ ᱠᱚ ᱨᱳᱡᱽᱜᱟᱨ ᱴᱷᱤᱠ ᱵᱟᱹᱱᱩᱜ ᱠᱟᱜᱼᱟ, ᱡᱟᱦᱟᱸᱭ ᱠᱚᱨᱮᱱ ᱜᱤᱫᱽᱨᱟᱹ ᱯᱨᱟᱭᱵᱷᱮᱴ ᱥᱠᱩᱞ ᱨᱮ ᱵᱟᱝᱠᱚ ᱯᱟᱲᱦᱟᱣ ᱫᱟᱲᱮᱭᱟᱠᱚᱣᱟ, ᱛᱚ ᱩᱱᱠᱩ ᱫᱚ ᱜᱚᱵᱷᱢᱮᱱᱴ ᱥᱠᱩᱞ ᱨᱮᱠᱚ ᱯᱟᱲᱦᱟᱣ ᱠᱚᱣᱟ᱾ ᱟᱨ ᱜᱚᱵᱷᱢᱮᱱᱴ ᱥᱠᱩᱞ ᱨᱮᱱᱟᱜ ᱵᱩᱦᱤ ᱡᱟᱦᱟᱸ ᱢᱮᱱᱟᱜᱼᱟ 8 ᱠᱞᱟᱥ ᱫᱷᱟᱹᱵᱤᱡ, ᱱᱤᱛ ᱡᱟᱦᱟᱸ ᱪᱮᱧᱡᱽ ᱠᱟᱛᱮᱫ ᱦᱮᱡ ᱮᱱᱟ ᱱᱟᱣᱟ ᱵᱩᱦᱤ, ᱛᱚ ᱱᱩᱱᱟᱹᱜ ᱰᱷᱮᱨ ᱵᱷᱩᱞ ᱦᱮᱱᱟᱜᱼᱟ, ᱱᱩᱱᱟᱹᱜ ᱰᱷᱮᱨ ᱵᱷᱩᱞ ᱦᱮᱱᱟᱜᱼᱟ, ᱢᱟᱱᱮ ᱦᱤᱥᱟᱹᱵ ᱜᱮ ᱵᱟᱝ ᱪᱟᱵᱟᱜ ᱠᱟᱱᱟ᱾ ᱢᱟᱲᱟᱝ ᱠᱚ ᱞᱟᱹᱭᱮᱫ ᱛᱟᱦᱮᱸᱜᱼᱟ 1500, ᱤᱱᱟᱹ ᱯᱚᱨᱮ 1600, ᱛᱟᱨᱯᱚᱨᱮ 1650, ᱛᱟᱨᱯᱚᱨᱮ 1700, 1800, 1900, 2000, ᱪᱟᱹᱞᱩ ᱟᱠᱟᱱ ᱜᱮᱭᱟ, ᱵᱷᱩᱞ ᱪᱮᱛᱟᱱ ᱵᱷᱩᱞ ᱩᱰᱩᱠᱚᱜ ᱠᱟᱱ ᱜᱮᱭᱟ᱾ ᱚᱱᱟ ᱠᱷᱟᱹᱛᱤᱨ ᱛᱤᱧ ᱞᱟᱹᱭᱟ, ᱡᱚᱦᱟᱨᱟᱢ ᱠᱟᱹᱱᱟᱹᱧ ᱩᱲᱤᱥᱥᱟ ᱥᱚᱨᱠᱟᱨ, ᱢᱳᱦᱚᱱ ᱪᱚᱨᱚᱬ ᱢᱟᱹᱡᱷᱤ ᱜᱚᱢᱠᱮ᱾ ᱟᱵᱚ ᱥᱟᱱᱛᱟᱲ ᱦᱚᱲ ᱪᱤᱯ ᱢᱤᱱᱤᱥᱴᱟᱨ ᱜᱟᱹᱫᱤ ᱨᱮ ᱫᱩᱲᱩᱵ ᱞᱮᱱᱟᱭ ᱩᱲᱤᱥᱥᱟ ᱨᱮ ᱵᱤᱡᱮᱯᱤ ᱥᱚᱨᱠᱟᱨ ᱯᱟᱦᱴᱟ ᱠᱷᱚᱱ᱾ ᱟᱹᱰᱤ ᱠᱩᱥᱤ ᱵᱩᱡᱷᱟᱹᱜ ᱠᱟᱱ ᱛᱟᱦᱮᱸᱜᱼᱟ, ᱡᱟᱦᱩ ᱥᱟᱱᱛᱟᱲ ᱦᱚᱲᱮ ᱫᱩᱲᱩᱵ ᱮᱱᱟᱭ᱾ ᱢᱮᱱᱠᱷᱟᱱ ᱱᱤᱛ ᱪᱚ ᱡᱟᱦᱟᱸ ᱞᱮᱠᱟᱱ ᱵᱩᱦᱤ ᱠᱚ ᱪᱷᱟᱯᱟᱭᱮᱱᱟ ᱚᱞ ᱯᱟᱲᱦᱟᱣ ᱵᱟᱠᱷᱨᱟ 8 ᱠᱞᱟᱥ ᱫᱷᱟᱹᱵᱤᱡ ᱜᱚᱵᱷᱢᱮᱱᱴ ᱥᱠᱩᱞ ᱨᱮ, ᱢᱟᱱᱮ ᱱᱩᱱᱟᱹᱜ ᱞᱟᱡᱟᱣ ᱵᱩᱡᱷᱟᱹᱜ ᱠᱟᱱᱟ᱾ ᱦᱟᱱᱟ ᱱᱟᱣᱟ ᱠᱚ ᱞᱟᱹᱭᱮᱜᱼᱟ, ᱴᱨᱚᱞᱮ ᱠᱟᱱᱟ ᱠᱚ, ᱱᱩᱭ ᱫᱚ ᱥᱟᱱᱛᱟᱲ ᱠᱟᱱᱟᱭ, ᱜᱚᱸᱰᱚ ᱢᱩᱨᱠᱷᱚ ᱜᱮᱭᱟᱭ, ᱪᱮᱫ ᱦᱚᱸ ᱵᱟᱭ ᱵᱟᱰᱟᱭ, ᱦᱟᱺᱰᱤ ᱧᱩ ᱠᱟᱛᱮ ᱮ ᱦᱮᱡ ᱟᱠᱟᱱᱟᱭ, ᱚᱱᱟ ᱠᱷᱟᱹᱛᱤᱨ ᱱᱚᱝᱠᱟᱱ ᱵᱩᱦᱤ ᱠᱚ ᱪᱷᱟᱯᱟ ᱦᱚᱪᱚᱭᱮᱜᱼᱟᱭ᱾ ᱟᱨ ᱡᱟᱦᱟᱱᱟᱜ ᱨᱮᱜᱮ ᱦᱟᱸᱜ ᱢᱩᱨᱚᱵᱤ ᱢᱟᱭ ᱫᱚᱥᱚᱜ ᱜᱮᱭᱟ, ᱢᱮᱱᱫᱚ ᱪᱤᱯ ᱢᱤᱱᱤᱥᱴᱟᱨ ᱜᱟᱹᱫᱤ ᱨᱮ ᱢᱳᱦᱚᱱ ᱪᱚᱨᱚᱬ ᱢᱟᱹᱡᱷᱤ ᱜᱚᱢᱠᱮ ᱛᱟᱹᱠᱤᱱ ᱢᱮᱱᱟᱜ ᱠᱤᱱᱟ᱾ ᱛᱚ ᱡᱟᱦᱟᱸᱭ ᱜᱮ ᱪᱷᱟᱯᱟ ᱠᱟᱜ, ᱢᱩᱨᱚᱵᱤ ᱱᱩᱭ ᱠᱟᱱ ᱢᱟᱱᱮ ᱢᱩᱨᱚᱵᱤᱭᱟᱜ ᱫᱚᱥ ᱢᱮᱱᱟᱜᱼᱟ᱾ ᱛᱟᱯᱚᱨᱮ ᱱᱤᱛ ᱡᱟᱦᱟᱸ ᱞᱮᱠᱟ ᱠᱷᱚᱵᱚᱨ ᱟᱸᱡᱚᱢᱚᱜ ᱠᱟᱱᱟ, 21 ᱠᱳᱴᱤ ᱴᱟᱠᱟ ᱠᱷᱚᱨᱪᱚ ᱟᱠᱟᱱᱟ ᱵᱩᱦᱤ ᱪᱷᱟᱯᱟ ᱨᱮ᱾ ᱭᱟ, ᱴᱷᱤᱠ ᱵᱩᱦᱤᱢ ᱪᱷᱟᱯᱟ ᱠᱮᱭᱟ, ᱴᱷᱤᱠ ᱜᱮᱭᱟ, ᱯᱩᱭᱥᱟᱹ ᱪᱟᱞᱟᱣᱮᱱᱟ, 21 ᱠᱳᱴᱤᱢ ᱠᱷᱚᱨᱪᱚ ᱠᱮᱭᱟ, ᱡᱷᱚᱛᱚ ᱵᱷᱩᱞ ᱵᱩᱦᱤ, ᱞᱟᱵᱷ ᱪᱮᱫ? ᱪᱮᱫ ᱠᱚ ᱪᱤᱠᱟᱹ ᱠᱟᱜᱼᱟ ᱱᱩᱠᱩ? ᱱᱚᱣᱟ ᱩᱰᱤᱥᱟ ᱥᱚᱨᱠᱟᱨ ᱱᱤᱛ ᱢᱟ ᱩᱰᱤᱥᱟ ᱠᱚᱱᱴᱨᱳᱞ ᱨᱮᱢᱟ ᱵᱟᱹᱱᱩᱜ ᱠᱟᱜᱼᱟ, ᱱᱩᱭ ᱫᱚ ᱜᱩᱡᱽᱨᱟᱴ ᱠᱷᱚᱡ ᱠᱚ ᱠᱚᱱᱴᱨᱳᱞᱮ ᱠᱟᱱᱟ, ᱦᱟᱱᱛᱮ ᱠᱷᱚᱡ᱾ ᱛᱚ ᱜᱩᱡᱽᱨᱟᱴ ᱨᱤᱱᱤᱡ ᱚᱠᱚᱭ ᱯᱨᱟᱭᱵᱷᱮᱴ ᱥᱚᱝᱥᱛᱷᱟ ᱛᱟᱨᱮ ᱮᱢᱟᱫᱮ ᱛᱟᱦᱮᱸ ᱟᱭ ᱴᱮᱱᱰᱚᱨ ᱡᱮ ᱵᱩᱦᱤ ᱪᱷᱟᱯᱟᱭ ᱢᱮ᱾ ᱭᱟ, ᱜᱩᱡᱽᱨᱟᱴᱤ ᱦᱚᱲ ᱫᱚ ᱟᱢ ᱫᱚ ᱩᱰᱤᱥᱟ ᱵᱩᱦᱤ ᱫᱚ ᱪᱤᱠᱟᱹᱛᱮ ᱪᱷᱟᱯᱟᱭᱟᱭ? ᱩᱱᱤ ᱫᱚ ᱩᱲᱤᱭᱟᱹ ᱫᱚᱭ ᱵᱟᱲᱟᱭᱟ? ᱱᱩᱠᱩ ᱦᱟᱱᱟ ᱜᱩᱜᱩᱞ ᱴᱨᱟᱱᱥᱞᱮᱴ ᱠᱚᱛᱮ ᱠᱚ ᱴᱨᱟᱱᱥᱞᱮᱴ ᱠᱟᱜᱼᱟ, AI ᱠᱚᱛᱮ ᱠᱚ ᱴᱨᱟᱱᱥᱞᱮᱴ ᱠᱟᱜ ᱛᱮ ChatGPT ᱠᱚ ᱤᱭᱩᱡᱽ ᱠᱟᱛᱮ ᱦᱟᱸᱰᱮ ᱠᱚ ᱪᱷᱟᱯᱟ ᱜᱤᱰᱤ ᱠᱟᱜᱼᱟ᱾ ᱤᱝᱞᱤᱥ ᱵᱩᱦᱤ ᱨᱮ ᱪᱮᱫ ᱵᱚᱱ ᱯᱟᱲᱦᱟᱜᱼᱟ? ᱤᱝᱞᱤᱥ ᱛᱮᱵᱚᱱ ᱯᱟᱲᱦᱟᱜᱼᱟ᱾ ᱤᱝᱞᱤᱥ ᱛᱮ ᱚᱞ ᱠᱚᱜᱼᱟ, ᱤᱝᱞᱤᱥ ᱨᱟᱭᱤᱢᱥ ᱚᱞ ᱠᱚᱜᱼᱟ, ᱤᱝᱞᱤᱥ ᱥᱴᱳᱨᱤ ᱚᱞ ᱠᱚᱜᱼᱟ, ᱡᱟᱦᱟᱱᱟᱜ ᱠᱚᱜᱮ ᱤᱝᱞᱤᱥ ᱜᱨᱟᱢᱟᱨ ᱠᱚ ᱚᱞ ᱠᱚᱜᱼᱟ᱾ ᱤᱝᱞᱤᱥ ᱵᱩᱦᱤ ᱨᱮ ᱩᱲᱤᱭᱟᱹ ᱛᱮ ᱚᱞ ᱟᱠᱟᱱᱟ ᱟᱨ ᱨᱚᱡᱚ ᱯᱟᱨᱟᱵᱽ ᱨᱮᱱᱟᱜ ᱨᱚᱡᱚ ᱥᱮᱨᱮᱧ ᱚᱞ ᱟᱠᱟᱱᱟ ᱤᱝᱞᱤᱥ ᱵᱩᱦᱤ ᱨᱮ, ᱡᱟᱦᱟᱸ ᱢᱟᱱᱮ ᱩᱲᱤᱭᱟᱹ ᱦᱚᱲ ᱨᱚᱡᱚ ᱯᱟᱨᱟᱵᱽ ᱨᱮᱠᱚ ᱥᱮᱨᱮᱧᱟ, ᱚᱱᱮ ᱚᱱᱟ ᱥᱮᱨᱮᱧ ᱩᱲᱤᱭᱟᱹ ᱛᱮ ᱚᱞ ᱟᱠᱟᱱᱟ ᱤᱝᱞᱤᱥ ᱵᱩᱦᱤ ᱨᱮ᱾ ᱦᱟᱦᱟᱲᱟᱢ ᱵᱩᱡᱷᱟᱹᱣᱟ ᱥᱮ ᱵᱟᱝᱟ? ᱟᱪᱪᱷᱟ, ᱢᱤᱫᱴᱟᱝ ᱩᱲᱤᱭᱟᱹ ᱢᱟᱱᱮ ᱥᱟᱦᱤᱛᱛᱚ ᱵᱩᱦᱤ ᱨᱮ ᱢᱤᱫᱴᱟᱝ ᱢᱟᱱᱮ ᱥᱮᱨᱮᱧ ᱚᱞ ᱟᱠᱟᱱᱟ, ᱦᱤᱱᱫᱤ ᱥᱮᱨᱮᱧ, ᱢᱟᱱᱮ ᱵᱚᱞᱮ ᱯᱷᱤᱞᱢ ᱨᱮᱱᱟᱜ ᱥᱮᱨᱮᱧ ᱚᱞ ᱟᱠᱟᱱᱟ, ᱱᱤᱢᱩᱰᱟ ᱱᱤᱢᱩᱰᱟ ᱱᱤᱢᱩᱰᱟ, ᱱᱤᱢᱩᱰᱟ ᱱᱤᱢᱩᱰᱟ ᱱᱤᱢᱩᱰᱟ, ᱦᱟᱱᱟ ᱱᱤᱢᱩᱰᱟ ᱱᱤᱢᱩᱰᱟ ᱥᱮᱨᱮᱧ ᱠᱚ ᱚᱞ ᱠᱟᱜᱼᱟ᱾ ᱪᱮᱫ ᱮᱢ ᱞᱟᱹᱭᱟ? ᱤᱧ ᱡᱟᱦᱟᱸ ᱛᱤᱱᱟᱹᱜ ᱤᱧ ᱯᱟᱲᱦᱟᱣᱮᱱᱟ, ᱡᱟᱦᱟᱸᱭ ᱠᱚᱠᱚ ᱯᱟᱲᱦᱟᱣ ᱦᱮᱡ ᱟᱠᱟᱱᱟ, ᱚᱱᱠᱟ ᱦᱤᱱᱫᱤ ᱥᱮᱨᱮᱧ, ᱢᱟᱱᱮ ᱯᱷᱤᱞᱢ ᱥᱮᱨᱮᱧ ᱠᱚᱫᱚ ᱵᱟᱠᱚ ᱟᱸᱡᱚᱢ ᱵᱟᱲᱟ ᱠᱟᱜᱼᱟ, ᱯᱷᱤᱞᱢ ᱥᱮᱨᱮᱧ ᱚᱞ ᱟᱠᱟᱱᱟ ᱢᱟᱱᱮ ᱩᱲᱤᱭᱟᱹ ᱟᱵᱚ ᱥᱟᱦᱤᱛᱛᱚ ᱵᱩᱦᱤ ᱨᱮ᱾ ᱪᱮᱫ ᱮᱢ ᱢᱮᱛᱟ ᱠᱚᱣᱟ ᱢᱟ? ᱥᱟᱨ ᱟᱭᱡᱟᱠ ᱱᱤᱭᱩᱴᱚᱱ, ᱩᱱᱤ ᱢᱤᱫᱴᱟᱝ ᱥᱟᱭᱮᱱᱴᱤᱥᱴ ᱠᱟᱱᱟᱭ, ᱡᱚᱛᱚ ᱦᱚᱲ ᱵᱚᱱ ᱵᱟᱲᱟᱭᱟ᱾ ᱩᱱᱤ ᱫᱚᱠᱚ ᱞᱟᱹᱭᱟ ᱩᱱᱤ ᱫᱚ ᱯᱟᱭᱞᱚᱴ ᱮ ᱛᱟᱦᱮᱸ ᱠᱟᱱᱟᱭ, ᱩᱱᱤ ᱫᱚ ᱩᱰᱟᱹᱱ ᱮ ᱪᱟᱹᱞᱩᱭᱮᱫ ᱛᱟᱦᱮᱸᱜᱼᱟ, ᱯᱟᱭᱞᱚᱴ ᱮ, ᱟᱹᱰᱤ ᱢᱟᱨᱟᱝ ᱯᱟᱭᱞᱚᱴ ᱠᱟᱱᱟᱭ᱾ ᱵᱟᱯᱟ, ᱥᱟᱭᱮᱱᱴᱤᱥᱴ ᱠᱚ ᱯᱟᱭᱞᱚᱴ ᱮᱫ ᱠᱚᱣᱟ, ᱯᱟᱭᱞᱚᱴ ᱠᱚ ᱥᱟᱭᱮᱱᱴᱤᱥᱴ ᱮᱫ ᱠᱚᱣᱟ, ᱯᱨᱟᱭᱤᱢ ᱢᱤᱱᱤᱥᱴᱟᱨ ᱠᱚ ᱣᱟᱨᱰ ᱢᱮᱢᱵᱚᱨ ᱜᱚᱫ ᱠᱟᱭᱟ, ᱣᱟᱨᱰ ᱢᱮᱢᱵᱚᱨ ᱠᱚ ᱯᱨᱟᱭᱤᱢ ᱢᱤᱱᱤᱥᱴᱟᱨ ᱜᱚᱫ ᱠᱟᱭᱟ᱾ ᱟᱨᱦᱚᱸ ᱢᱤᱫᱴᱟᱝ ᱵᱩᱦᱤ ᱨᱮ ᱡᱷᱟᱞ ᱢᱩᱰᱷᱤ ᱚᱠᱟ ᱞᱮᱠᱟ ᱵᱮᱱᱟᱜ ᱠᱟᱱᱟ, ᱦᱟᱱᱟ ᱠᱚ ᱚᱞ ᱠᱟᱜᱼᱟ᱾ ᱨᱤᱥᱮᱱᱴᱞᱤ ᱱᱚᱜᱼᱚᱭ ᱪᱟᱞᱟᱣᱮᱱᱟ ᱵᱮᱝᱜᱚᱞ ᱤᱞᱮᱠᱥᱚᱱ, ᱚᱸᱰᱮ ᱡᱷᱟᱞ ᱢᱩᱰᱷᱤ ᱤᱫᱤ ᱠᱟᱛᱮ ᱟᱹᱰᱤ ᱜᱟᱱ ᱪᱚᱨᱪᱟ ᱦᱩᱭ ᱞᱮᱱᱟ, ᱡᱷᱚᱛᱚ ᱦᱚᱲ ᱚᱱᱟ ᱨᱮᱱᱟᱜ ᱠᱚ ᱞᱟᱹᱭ ᱞᱮᱜᱼᱟ, ᱢᱟᱱᱮ ᱵᱤᱡᱮᱯᱤ ᱯᱟᱨᱴᱤ᱾ ᱚᱱᱟ ᱡᱷᱟᱞ ᱢᱩᱰᱷᱤ ᱚᱠᱟ ᱞᱮᱠᱟ ᱵᱮᱱᱟᱜᱼᱟ, ᱚᱱᱟ ᱦᱚᱸᱯᱮ ᱞᱟᱹᱭᱟ? ᱚᱱᱟ ᱦᱚᱸ ᱢᱤᱫᱴᱮᱱ ᱵᱩᱦᱤ ᱨᱮ ᱪᱷᱟᱯᱟ ᱟᱠᱟᱱᱟ, ᱡᱷᱟᱞ ᱢᱩᱰᱷᱤ ᱚᱠᱟ ᱞᱮᱠᱟ ᱵᱮᱱᱟᱜᱼᱟ᱾ ᱠᱤᱪᱷᱤ ᱯᱮᱸᱭᱟᱡᱽ ᱤᱫᱤ ᱦᱩᱭᱩᱜᱼᱟ, ᱠᱤᱪᱷᱤ ᱢᱟᱱᱮ ᱠᱷᱟᱹᱡᱟᱹᱲᱤ ᱤᱫᱤ ᱦᱩᱭᱩᱜᱼᱟ, ᱢᱟᱹᱨᱤᱪ ᱠᱤᱪᱷᱤ ᱤᱫᱤ ᱦᱩᱭᱩᱜᱼᱟ, ᱚᱱᱟ ᱜᱷᱟᱱᱴᱟ, ᱚᱱᱟ ᱠᱚᱠᱚ ᱚᱞ ᱠᱟᱜᱼᱟ, ᱚᱱᱟ ᱠᱚᱠᱚ ᱯᱟᱲᱦᱟᱜᱼᱟ ᱜᱤᱫᱽᱨᱟᱹ᱾ ᱢᱮᱛᱷᱢᱮᱴᱤᱠᱥ, ᱡᱟᱦᱟᱸ ᱢᱮᱛᱷ ᱵᱚᱦᱤ ᱵᱚᱱ ᱞᱟᱹᱭᱮᱜᱼᱟ, ᱢᱮᱛᱷ ᱵᱚᱦᱤ ᱨᱮ ᱢᱮᱛᱷ ᱫᱚ ᱵᱟᱹᱱᱩᱜ ᱠᱟᱜᱼᱟ, ᱢᱮᱛᱷ ᱫᱚ ᱵᱟᱹᱱᱩᱜ ᱠᱟᱱᱟ, ᱜᱚᱯᱚ ᱠᱚ ᱚᱞ ᱠᱟᱜᱼᱟ, ᱜᱚᱯᱚ᱾ ᱢᱟᱱᱮ ᱪᱤᱠᱟᱹᱛᱮᱢ ᱪᱟᱞᱟᱜᱼᱟ, ᱢᱟᱱᱮ ᱫᱟᱬᱟᱱ, ᱢᱟᱱᱮ ᱡᱚ ᱛᱤᱨᱛᱷᱚ ᱥᱛᱷᱟᱱ ᱵᱟᱝᱟ ᱥᱮ, ᱢᱟᱨᱟᱝ ᱢᱟᱨᱟᱝ ᱡᱟᱭᱜᱟ ᱚᱠᱟ ᱠᱚᱨᱮ ᱢᱮᱱᱟᱜ ᱠᱟᱜᱼᱟ, ᱛᱤᱨᱛᱷᱚ ᱥᱛᱷᱟᱱ, ᱚᱠᱟ ᱞᱮᱠᱟᱨᱮᱢ ᱥᱮᱱᱚᱜᱼᱟ, ᱚᱱᱟ ᱠᱚᱠᱚ ᱚᱞ ᱠᱟᱜᱼᱟ᱾ ᱠᱮᱫᱟᱨᱱᱟᱛᱷ, ᱵᱚᱫᱨᱤᱱᱟᱛᱷ, ᱱᱚᱜᱼᱚ ᱱᱚᱣᱟ ᱵᱟᱨᱮᱛᱮ ᱢᱮᱛᱷ ᱵᱚᱦᱤ ᱨᱮ ᱚᱞ ᱟᱠᱟᱱᱟ, ᱛᱤᱨᱛᱷᱚ ᱥᱛᱷᱟᱱ᱾ ᱟᱨ ᱚᱱᱮ ᱡᱮ ᱴᱨᱟᱭᱮᱝᱜᱮᱞ ᱠᱚ, ᱨᱮᱠᱴᱟᱝᱜᱮᱞ ᱠᱚ, ᱥᱟᱨᱠᱮᱞ ᱠᱚ, ᱱᱚᱜᱼᱚᱭ ᱡᱮ ᱛᱨᱤᱵᱷᱩᱡᱽ ᱠᱚ ᱡᱟᱦᱟᱸ ᱦᱮᱱᱟᱜ ᱫᱚ, ᱚᱱᱟ ᱠᱚᱫᱚ, ᱚᱱᱟ ᱡᱟᱢᱤᱛᱤ ᱯᱚᱨᱤᱢᱤᱛᱤ, ᱚᱱᱟ ᱠᱚᱫᱚ ᱵᱟᱹᱱᱩᱜ ᱛᱟᱢ, ᱚᱱᱟ ᱠᱚᱫᱚ ᱚᱴᱟᱝ ᱪᱟᱵᱟ᱾ ᱪᱤᱠᱟᱹᱛᱮ ᱛᱤᱨᱛᱷᱚ ᱥᱛᱷᱟᱱ ᱫᱟᱬᱟᱱ ᱯᱮ ᱥᱮᱱᱚᱜᱼᱟ? ᱪᱮᱫ ᱠᱚ ᱪᱟᱹᱞᱩ ᱠᱟᱜᱼᱟ ᱵᱷᱟᱹᱭ? ᱪᱮᱫ ᱱᱚᱣᱟ ᱫᱚ? ᱱᱚᱰᱮ ᱠᱷᱚᱱ ᱤᱧ ᱫᱩᱧ ᱯᱷᱟᱭᱱᱟᱞ ᱮᱱᱟ᱾ ᱱᱚᱰᱮ ᱠᱷᱚᱱ ᱜᱚᱵᱷᱢᱮᱱᱴ ᱥᱠᱩᱞ ᱨᱮ ᱡᱟᱦᱟᱸ ᱛᱤᱱᱟᱹᱜ ᱵᱚᱱ ᱚᱞᱚᱜ ᱠᱟᱱᱟ, ᱡᱟᱦᱟᱸ ᱛᱤᱱᱟᱹᱜ ᱜᱤᱫᱽᱨᱟᱹ ᱠᱚᱵᱚᱱ ᱚᱞᱚᱜ ᱠᱟᱱᱟ, ᱛᱚ ᱢᱟᱱᱮ ᱢᱟᱲᱟᱝ ᱫᱚ ᱟᱞᱮ ᱠᱚ ᱵᱤᱫᱟᱹᱞ ᱨᱮᱫᱚ ᱡᱟᱦᱟᱸ ᱜᱮ ᱜᱚᱵᱷᱢᱮᱱᱴ ᱪᱟᱹᱠᱨᱤ ᱠᱚ ᱧᱟᱢᱮᱫ ᱛᱟᱦᱮᱸᱜᱼᱟ, ᱡᱚᱛᱚ ᱵᱟᱝ ᱨᱮᱦᱚᱸ ᱠᱤᱪᱷᱩ ᱜᱟᱱ᱾ ᱱᱤᱛᱚᱜ ᱫᱚ ᱩᱱᱠᱩ ᱠᱤᱪᱷᱩ ᱜᱟᱱ ᱦᱚᱸ ᱵᱟᱠᱚ ᱧᱟᱢᱟ ᱜᱚᱵᱷᱢᱮᱱᱴ ᱪᱟᱹᱠᱨᱤ, ᱩᱱᱠᱩ ᱠᱤᱪᱷᱩ ᱜᱟᱱ ᱦᱚᱸ ᱟᱫᱚ ᱵᱟᱠᱚ ᱧᱟᱢᱟ᱾ ᱟᱫᱚ ᱡᱷᱚᱛᱚ ᱠᱚ ᱢᱩᱨᱩᱠ ᱪᱟᱵᱟᱜᱼᱟ ᱡᱷᱚᱛᱚ᱾ 10 ᱠᱞᱟᱥ ᱯᱚᱨᱮ +2 ᱯᱟᱲᱦᱟᱜ ᱟᱢ, ᱠᱷᱟᱵᱟᱨ ᱫᱟᱵᱟᱨᱮᱢ ᱯᱟᱲᱦᱟᱜᱼᱟ, ᱤᱱᱟᱹ ᱯᱚᱨᱮ ᱡᱚ ᱤᱱᱴᱟᱨᱵᱷᱤᱭᱩ ᱚᱠᱛᱚ ᱨᱮᱫᱚ ᱟᱨ ᱵᱟᱢ ᱯᱷᱮᱞᱚᱜᱼᱟ, ᱯᱷᱟᱭᱱᱟᱞ ᱠᱟᱛᱷᱟ, ᱯᱷᱮᱞᱚᱜ ᱟᱢ ᱥᱤᱫᱷᱟᱹ᱾ ᱟᱨ ᱱᱚᱜᱼᱚ ᱱᱚᱝᱠᱟᱱᱟᱜ ᱯᱟᱲᱦᱟᱣ ᱠᱟᱛᱮᱢ ᱦᱮᱡ ᱠᱚᱜᱼᱟ, ᱦᱟᱸᱰᱮ ᱡᱚᱠᱷᱚᱱ ᱯᱟᱲᱦᱟᱜ ᱟᱢ ᱟᱨᱮᱢ ᱥᱟᱵ ᱫᱟᱲᱮᱭᱟᱜᱼᱟ ᱚᱱᱟ ᱠᱚ᱾ +2 ᱥᱟᱭᱮᱱᱥ ᱚᱠᱚᱭ ᱚᱞᱚᱜ ᱟᱭ, ᱢᱟᱱᱮ 11 ᱠᱞᱟᱥ ᱨᱮ, ᱛᱚ ᱥᱟᱭᱮᱱᱥ ᱨᱮᱱᱟᱜ ᱡᱟᱦᱟᱸ ᱛᱤᱱᱟᱹᱜ ᱜᱮ ᱢᱮᱛᱷᱢᱮᱴᱤᱠᱥ ᱠᱚ ᱢᱮᱱᱟᱜ ᱠᱟᱜᱼᱟ, ᱛᱚ ᱱᱟᱛᱮᱱᱟᱜ ᱢᱮᱛᱷᱢᱮᱴᱤᱠᱥ ᱡᱩᱫᱤ ᱵᱟᱝ ᱠᱞᱤᱭᱟᱨ ᱠᱚᱜᱼᱟ, ᱦᱟᱸᱰᱮᱱᱟᱜ ᱮᱢ ᱥᱟᱵᱟ ᱪᱤᱠᱟᱹᱛᱮ? ᱢᱟᱱᱮ ᱵᱷᱟᱹᱵᱤ ᱛᱟᱵᱚᱱ ᱯᱮ, ᱚᱠᱟ ᱞᱮᱵᱮᱞ ᱨᱮ ᱪᱟᱞᱟᱣᱮᱱᱟ ᱯᱟᱲᱦᱟᱣ᱾ ᱡᱷᱚᱛᱚ ᱦᱚᱲ ᱢᱩᱨᱩᱠ ᱪᱟᱵᱟᱭᱮᱫ ᱠᱚᱣᱟ ᱠᱚ᱾ ᱱᱚᱣᱟ ᱫᱚ ᱢᱤᱫᱴᱮᱱ ᱥᱚᱲᱚᱡᱚᱱᱛᱨᱚ ᱞᱮᱠᱟ ᱦᱚᱧ ᱵᱩᱡᱷᱟᱹᱣᱟ᱾ ᱢᱟᱱᱮ ᱱᱚᱣᱟ ᱫᱚ ᱠᱷᱟᱹᱞᱤ ᱠᱚ ᱠᱚᱢᱯᱞᱮᱱ ᱠᱮᱫ ᱠᱷᱟᱹᱛᱤᱨ ᱛᱮ ᱥᱮ ᱱᱚᱣᱟ ᱠᱟᱛᱷᱟ ᱵᱟᱲᱟᱭᱮᱱᱟ᱾ ᱡᱩᱫᱤ ᱵᱟᱠᱚ ᱠᱚᱢᱯᱞᱮᱱ ᱠᱮᱭᱟ ᱪᱤᱞᱤ ᱦᱚᱸ, ᱱᱤᱭᱟᱹ ᱜᱮᱠᱚ ᱯᱟᱲᱦᱟᱣ ᱠᱮᱠᱚᱣᱟ᱾ ᱟᱫᱚ ᱥᱠᱩᱞ ᱠᱚᱨᱮ ᱢᱤᱢᱤᱫᱴᱟᱝ ᱠᱚ ᱞᱟᱹᱭ ᱠᱮᱜᱼᱟ, ᱦᱮᱸ, ᱵᱷᱩᱞ ᱜᱮᱭᱟ, ᱵᱷᱩᱞ ᱢᱟ ᱵᱟᱠᱚ ᱴᱷᱤᱠᱟᱹ ᱠᱮᱭᱟ, ᱚᱱᱠᱟ ᱜᱮᱠᱚ ᱯᱟᱲᱦᱟᱣ ᱤᱫᱤ ᱠᱮᱠᱚᱣᱟ ᱦᱩᱱᱟᱹᱝ᱾ ᱦᱳᱭ, ᱵᱟᱭ ᱢᱤᱥᱴᱮᱠ ᱱᱚᱝᱠᱟ ᱟᱠᱟᱱᱟ᱾ ᱟᱫᱚ ᱚᱱᱟᱜᱮ ᱜᱤᱫᱽᱨᱟᱹ ᱠᱚ ᱪᱮᱫ ᱠᱚᱣᱟ᱾ ᱱᱚᱣᱟ ᱫᱚ ᱥᱚᱲᱚᱡᱚᱱᱛᱨᱚ ᱠᱟᱱᱟ᱾ ᱜᱤᱫᱽᱨᱟᱹ ᱟᱞᱚ ᱠᱚ ᱯᱟᱲᱦᱟᱣ ᱦᱚᱪᱚ ᱟᱠᱚ ᱢᱟ᱾ ᱜᱤᱫᱽᱨᱟᱹ ᱡᱩᱫᱤ ᱠᱚ ᱯᱟᱲᱦᱟᱜ ᱠᱟᱱᱟ, ᱴᱮᱞᱮᱱᱴᱚᱜ ᱠᱟᱱᱟ ᱠᱚ, ᱛᱚᱵᱮ ᱫᱚ ᱪᱮᱫ ᱠᱚ ᱪᱤᱠᱟᱹᱭᱮᱫᱼᱟ? ᱥᱴᱨᱟᱭᱤᱠ ᱮᱫᱼᱟ ᱠᱚ, ᱦᱟᱱᱟ ᱱᱟᱣᱟ ᱠᱟᱛᱷᱟ ᱠᱚ ᱞᱟᱹᱭᱮᱫᱼᱟ, ᱟᱣᱟᱡᱽ ᱠᱚ ᱩᱴᱷᱟᱹᱣᱮᱫᱼᱟ ᱥᱚᱨᱠᱟᱨ ᱮᱜᱮᱱᱥᱴ ᱛᱮ᱾ ᱡᱩᱫᱤ ᱜᱤᱫᱽᱨᱟᱹ ᱜᱮ ᱵᱟᱠᱚ ᱯᱟᱲᱦᱟᱜᱼᱟ, ᱫᱤᱥᱚᱢ ᱨᱮᱱ ᱜᱤᱫᱽᱨᱟᱹ ᱜᱮ, ᱛᱚᱵᱮ ᱫᱚ ᱟᱣᱟᱡᱽ ᱵᱟᱠᱚ ᱩᱴᱷᱟᱹᱣ ᱫᱟᱲᱮᱭᱟᱜᱼᱟ᱾ ᱞᱟᱥᱴ ᱨᱮ ᱪᱮᱫ ᱠᱚ ᱪᱤᱠᱟᱹᱭᱟ? ᱡᱟᱦᱟᱸ ᱜᱮ ᱦᱟᱺᱰᱤ ᱯᱟᱹᱨᱣᱟᱹᱢ ᱮᱢᱟ ᱫᱮᱭᱟ, ᱧᱩ ᱦᱚᱪᱚ ᱠᱮᱫᱮᱭᱟᱢ, ᱪᱟᱠᱷᱱᱟᱢ ᱮᱢᱟ ᱫᱮᱭᱟ, ᱚᱱᱟ ᱠᱚ ᱡᱚᱢ ᱵᱟᱲᱟ ᱠᱟᱛᱮ ᱤᱞᱮᱠᱥᱚᱱ ᱴᱟᱭᱤᱢ ᱨᱮ ᱡᱚᱭ ᱡᱚᱭᱟᱭ ᱱᱮᱛᱟ ᱢᱚᱱᱛᱨᱤ ᱯᱟᱹᱪᱷᱞᱟᱹ ᱨᱮ᱾ ᱱᱚᱜᱼᱚᱭ ᱱᱚᱣᱟ ᱛᱟᱠᱚ ᱯᱞᱟᱱ᱾ ᱱᱩᱠᱩ ᱫᱚ ᱡᱚᱭ ᱡᱚᱭ ᱢᱟᱠᱚ, ᱱᱩᱠᱩ ᱫᱚ ᱟᱞᱚ ᱠᱚ ᱦᱤᱡᱩᱜ ᱢᱟ ᱥᱟᱢᱱᱟ ᱥᱮᱫ ᱚᱞ ᱯᱟᱲᱦᱟᱣ ᱟᱛᱮ ᱫᱚ, ᱪᱟᱹᱠᱨᱤ ᱠᱟᱛᱷᱟ ᱟᱞᱚ ᱠᱚ ᱞᱟᱹᱭ ᱢᱟ᱾ ᱟᱫᱚ ᱚᱱᱟ ᱡᱚᱭ ᱡᱚᱭ ᱵᱷᱤᱛᱤᱨ ᱨᱮᱜᱮ ᱜᱩᱱᱰᱟ ᱜᱟᱨᱫᱤ ᱡᱟᱦᱟᱸᱭ ᱢᱟᱨᱟᱝ ᱧᱚᱜ ᱰᱚᱱᱮ ᱛᱟᱦᱮᱸ ᱠᱚᱜᱼᱟᱭ, ᱜᱩᱱᱰᱟ ᱫᱟᱨᱟᱭ, ᱩᱱᱤᱜᱮ ᱟᱫᱚ ᱴᱤᱠᱚᱴᱮ ᱧᱟᱢᱟᱭ᱾ ᱚᱱᱠᱟᱱ ᱠᱚᱜᱮ ᱱᱤᱛ ᱢᱟ ᱴᱤᱠᱚᱴ ᱠᱚ ᱮᱢᱟ ᱠᱚ ᱠᱟᱱᱟ ᱥᱮ᱾ ᱵᱟᱯᱨᱮ, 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 ᱚᱱᱠᱟ ᱯᱟᱲᱦᱟᱣ ᱵᱚᱦᱤ ᱚᱱᱠᱟ ᱯᱮ ᱚᱞᱟ? ᱩᱲᱤᱥᱥᱟ ᱨᱮᱱᱟᱜ ᱵᱤᱫᱷᱟᱱ ᱥᱚᱵᱷᱟ, ᱠᱚᱨᱱᱟᱴᱚᱠ ᱨᱮᱱᱟᱜ ᱵᱤᱫᱷᱟᱱ ᱥᱚᱵᱷᱟ ᱠᱚ ᱚᱞ ᱠᱟᱜᱼᱟ᱾ ᱚᱱᱟ ᱫᱚᱠᱚ ᱞᱟᱹᱭ ᱠᱮᱜᱼᱟ ᱩᱲᱤᱥᱥᱟ ᱨᱮᱱᱟᱜ ᱵᱤᱫᱷᱟᱱ ᱥᱚᱵᱷᱟ᱾ ᱢᱟᱱᱮ ᱩᱲᱤᱥᱥᱟ ᱨᱮᱱᱟᱜ ᱢᱤᱫᱴᱟᱝ ᱵᱩᱨᱩ, ᱚᱱᱟ ᱫᱚ ᱦᱟᱱᱟ ᱡᱷᱟᱲᱠᱷᱚᱸᱰ ᱨᱮᱱᱟᱜ ᱵᱩᱨᱩ ᱠᱚ ᱫᱚᱥ ᱠᱟᱣᱟ᱾ ᱟᱹᱰᱤ ᱜᱟᱱ ᱢᱤᱥᱴᱮᱠ ᱯᱮᱨᱮᱡ ᱟᱠᱟᱱᱟ᱾ ᱢᱟᱱᱮ ᱚᱱᱟ ᱡᱚᱠᱷᱚᱱ ᱥᱳᱥᱟᱞ ᱢᱤᱰᱤᱭᱟᱧ ᱠᱷᱩᱞᱟᱹᱣᱮᱜᱼᱟ, ᱤᱱᱟᱹ ᱠᱚᱜᱮ ᱩᱰᱩᱠᱚᱜ ᱠᱟᱱᱟ᱾ ᱟᱹᱰᱤ ᱞᱟᱡᱟᱣ ᱵᱩᱡᱷᱟᱹᱜ ᱠᱟᱱᱟ ᱡᱮ ᱪᱤᱠᱟᱹᱛᱮ ᱩᱱᱟᱹᱜ ᱯᱮ ᱵᱷᱩᱞ ᱠᱮᱜᱼᱟ ᱵᱚᱴᱷᱮ, ᱵᱟᱰᱟᱭ ᱟᱛᱮᱫ ᱚᱱᱠᱟ ᱫᱚ ᱪᱮᱫᱟᱜ ᱥᱮ ᱢᱟᱥᱮ? ᱚᱱᱟ ᱠᱚ ᱚᱱᱠᱟᱱᱟᱜ ᱯᱮ ᱪᱷᱟᱯᱟᱭᱟ ᱥᱮ? ᱥᱟᱭᱮᱱᱥ ᱵᱩᱦᱤ ᱨᱮ ᱡᱤᱭᱳᱜᱨᱟᱯᱷᱤ ᱠᱟᱛᱷᱟ, ᱡᱤᱭᱳᱜᱨᱟᱯᱷᱤ ᱵᱩᱦᱤ ᱨᱮ ᱥᱟᱭᱮᱱᱥ ᱠᱟᱛᱷᱟ, ᱢᱮᱛᱷ ᱵᱩᱦᱤ ᱨᱮ ᱢᱟᱱᱮ ᱥᱟᱦᱤᱛᱛᱚ ᱠᱟᱛᱷᱟ, ᱥᱟᱦᱤᱛᱛᱚ ᱵᱩᱦᱤ ᱨᱮ ᱢᱮᱛᱷ ᱠᱟᱛᱷᱟ, ᱤᱝᱞᱤᱥ ᱵᱩᱦᱤ ᱨᱮ ᱩᱲᱤᱭᱟᱹ ᱠᱟᱛᱷᱟ, ᱪᱮᱫ ᱦᱚᱸ ᱚᱠᱟ ᱥᱟᱞᱟᱜ ᱨᱤᱞᱮᱴ ᱵᱟᱹᱱᱩᱜᱼᱟ᱾ ᱡᱟᱦᱟᱱᱟᱜ ᱜᱮ ᱚᱞ ᱜᱤᱰᱤ, ᱪᱷᱟᱯᱟ ᱜᱤᱰᱤ, 21 ᱠᱳᱴᱤ ᱦᱚᱡᱚᱢ᱾ ᱡᱚᱦᱟᱨᱟᱢ ᱠᱟᱹᱱᱟᱹᱧ ᱩᱲᱤᱥᱥᱟ ᱥᱚᱨᱠᱟᱨ, ᱡᱚᱦᱟᱨᱟᱢ ᱠᱟᱹᱱᱟᱹᱧ᱾ ᱵᱟᱯᱨᱮ, ᱵᱟᱯᱨᱮ᱾ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾